ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱵᱟᱵᱞᱩ ᱥᱚᱨᱮᱱ ᱜᱚᱢᱠᱮᱭᱟᱜ ᱚᱞ ᱛᱨᱩᱛᱤ ᱠᱟᱹᱦᱱᱤ ᱥᱤᱢ ᱡᱚᱢ ᱨᱩᱸᱰᱟᱹ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱛᱨᱩᱛᱤ ᱠᱟᱹᱦᱱᱤ ᱥᱤᱢ ᱡᱚᱢ ᱨᱩᱸᱰᱟᱹ᱾ ᱥᱤᱢᱚᱞ ᱫᱚ ᱱᱚᱣᱟ 4G ᱡᱟᱢᱟᱱᱟ ᱨᱮᱱ ᱠᱚᱲᱟ ᱠᱟᱱ ᱨᱮᱦᱚᱸᱭ, ᱚᱲᱟᱜ ᱨᱮ ᱟᱹᱥᱩᱞ ᱥᱤᱢ ᱢᱮᱱᱟᱜ ᱠᱚᱛᱟᱭᱟ᱾ ᱥᱮᱛᱟᱜ ᱵᱮᱲᱟ ᱢᱤᱫ ᱫᱷᱟᱣ ᱠᱷᱚᱫᱮ ᱪᱟᱣᱞᱮ, ᱵᱟᱹᱥᱭᱟᱹᱢ ᱵᱮᱲᱟ ᱤᱛᱟᱹᱫ ᱫᱟᱠᱟ, ᱟᱹᱭᱩᱵ ᱵᱮᱲᱟ ᱟᱨᱦᱚᱸ ᱢᱤᱫ ᱫᱷᱟᱣ ᱠᱷᱚᱫᱮ ᱪᱟᱣᱞᱮ ᱡᱚᱢᱟᱜ ᱮ ᱮᱢᱟ ᱠᱚᱣᱟ ᱫᱤᱱᱟᱹᱢ ᱦᱤᱞᱳᱜ᱾ ᱚᱲᱟᱜ ᱨᱟᱪᱟᱨᱮ ᱠᱷᱚᱫᱮ ᱪᱟᱣᱞᱮ ᱮᱢᱟ ᱠᱚ ᱡᱚᱠᱷᱚᱡ ᱫᱚ ᱮᱴᱟᱜ ᱦᱚᱲ ᱨᱮᱱ ᱥᱤᱢ ᱠᱚᱦᱚᱸ ᱠᱚ ᱦᱤᱡᱩᱜ ᱜᱮᱭᱟ ᱚᱱᱟ ᱠᱷᱚᱫᱮ ᱪᱟᱣᱞᱮ ᱡᱚᱢ ᱛᱟᱭᱱᱚᱢ, ᱟᱫᱚ ᱦᱟᱱᱛᱮ ᱟᱹᱛᱤᱧ ᱠᱚ ᱥᱮᱱᱚᱜᱼᱟ᱾ ᱟᱹᱭᱩᱵ ᱵᱮᱲᱟ ᱫᱚᱠᱚ ᱨᱩᱣᱟᱹᱲ ᱦᱤᱡᱩᱜᱼᱟ᱾ ᱧᱤᱫᱟᱹ ᱵᱮᱲᱟ ᱫᱚ ᱢᱟᱨᱟᱝ ᱢᱟᱨᱟᱝ ᱥᱤᱢ ᱥᱟᱺᱰᱤ ᱫᱚ ᱨᱟᱪᱟ ᱨᱮᱭᱟᱜ ᱞᱤᱵᱩ ᱫᱟᱨᱮ ᱪᱚᱴ ᱨᱮ, ᱟᱫᱚᱢ ᱫᱚ ᱢᱟᱛᱠᱚᱢ ᱫᱟᱨᱮ ᱰᱟᱹᱨ ᱨᱮᱠᱚ ᱟᱸᱜᱟᱭᱟ᱾ ᱫᱤᱱᱟᱹᱢ ᱦᱤᱞᱳᱜ ᱥᱮᱛᱟᱜ ᱨᱮ ᱵᱟᱝᱠᱷᱟᱱ ᱟᱹᱭᱩᱵ ᱵᱮᱲᱟ ᱥᱤᱢ ᱫᱚ ᱡᱟᱦᱟᱸᱭ ᱵᱟᱝ ᱡᱟᱦᱟᱸᱭ ᱜᱮ ᱚᱲᱟᱜ ᱦᱚᱲ ᱥᱤᱢ ᱞᱮᱠᱷᱟᱭ ᱞᱟᱹᱭ ᱟᱠᱟᱫ ᱠᱚᱣᱟ ᱩᱱᱤ ᱫᱚ᱾ ᱥᱤᱢᱚᱞ ᱫᱚ ᱡᱚᱠᱷᱚᱡ ᱜᱮ ᱩᱭᱦᱟᱹᱨᱟ ᱡᱮ ᱱᱚᱣᱟ ᱦᱤᱡᱩᱜ ᱠᱟᱱ ᱦᱟᱴ ᱨᱮᱫᱚ ᱢᱤᱫᱴᱟᱝ ᱥᱤᱢ ᱟᱹᱠᱷᱨᱤᱧ ᱠᱟᱛᱮ ᱟᱡ ᱟᱭᱳ ᱞᱟᱹᱜᱤᱫ ᱢᱤᱫᱴᱟᱝ ᱥᱟᱹᱲᱤ ᱟᱹᱜᱩᱭᱟ, ᱧᱮᱞᱟᱭ ᱢᱤᱫᱴᱟᱝ ᱥᱤᱢ ᱥᱟᱺᱰᱤ ᱵᱟᱹᱱᱩᱭᱟ᱾ ᱫᱚᱥᱟᱨ ᱪᱟᱸᱫᱚ ᱨᱮᱭᱟᱜ ᱦᱟᱴ ᱨᱮᱦᱚᱸ ᱚᱱᱠᱟ ᱜᱮ ᱥᱚᱝᱥᱟᱨ ᱠᱷᱚᱨᱚᱪ ᱞᱟᱹᱜᱤᱫ ᱥᱤᱢᱮ ᱟᱹᱠᱷᱨᱤᱧᱮᱭᱟ ᱢᱮᱱᱛᱮ ᱧᱮᱞᱟᱭ ᱟᱨᱦᱚᱸ ᱢᱤᱫᱴᱟᱝ ᱥᱤᱢ ᱥᱟᱺᱰᱤ ᱵᱟᱹᱱᱩᱭᱟ᱾ ᱛᱮᱥᱟᱨ ᱫᱷᱟᱣ ᱚᱱᱠᱟ ᱜᱮ, ᱚᱱᱠᱟ ᱚᱱᱠᱟᱛᱮ ᱯᱮ ᱪᱟᱸᱫᱚ ᱨᱮ ᱢᱚᱬᱮ ᱜᱚᱴᱟᱝ ᱥᱤᱢ ᱠᱚ ᱟᱫ ᱮᱱ ᱛᱟᱭᱟ᱾ ᱟᱹᱲᱤᱥ ᱵᱮᱡᱟᱨ ᱪᱟᱵᱟᱭᱮᱱᱟᱭ, ᱱᱤᱥᱪᱚᱭ ᱱᱚᱣᱟ ᱫᱚ ᱨᱩᱸᱰᱟᱹᱣᱟᱜ ᱠᱟᱹᱢᱤ ᱠᱟᱱᱟ᱾ ᱡᱟᱦᱟᱸ ᱞᱮᱠᱟ ᱠᱟᱛᱮᱫ ᱜᱮ ᱥᱟᱵᱮ ᱦᱩᱭᱩᱜᱼᱟ᱾ ᱚᱱᱟᱛᱮ ᱥᱤᱢᱚᱞ ᱫᱚ ᱚᱲᱟᱜ ᱠᱩᱰᱟᱹᱢ ᱥᱮᱫ ᱨᱮ ᱵᱟᱨᱭᱟ ᱯᱮᱭᱟ CCTV ᱞᱟᱜᱟᱣ ᱠᱮᱫᱟᱭ᱾ ᱢᱤᱫ ᱦᱟᱯᱛᱟ ᱠᱷᱚᱱ ᱵᱟᱨ ᱦᱟᱯᱛᱟ ᱪᱤᱞᱤ ᱜᱮ ᱵᱟᱭ ᱧᱮᱞ ᱧᱟᱢ ᱞᱮᱫ ᱠᱚᱣᱟ CCTV ᱨᱮ᱾ ᱢᱤᱫ ᱫᱤᱱ ᱫᱚᱭ ᱧᱮᱞᱟ, ᱥᱮᱛᱟᱜ ᱵᱮᱲᱟ ᱡᱚᱠᱷᱚᱡ ᱡᱷᱚᱛᱚ ᱦᱚᱲ ᱫᱟᱠᱟ ᱩᱛᱩ ᱡᱚᱢ ᱠᱟᱛᱮ ᱟᱯᱟᱱ ᱟᱹᱯᱤᱱ ᱠᱟᱹᱢᱤ ᱛᱮᱠᱚ ᱥᱮᱱ ᱪᱟᱵᱟ ᱟᱠᱟᱱᱟ, ᱴᱷᱤᱠ ᱩᱱ ᱡᱚᱠᱷᱚᱡ ᱜᱮ ᱢᱤᱫᱴᱟᱝ ᱦᱚᱲ ᱫᱚ ᱥᱤᱢᱚᱞᱟᱜ ᱠᱩᱰᱟᱹᱢ ᱥᱮᱫ ᱨᱮ ᱦᱚᱴᱚᱜ ᱨᱮᱭᱟᱜ ᱜᱟᱢᱪᱷᱟ ᱠᱷᱚᱱ ᱢᱤᱫ ᱪᱩᱯᱩᱫ ᱜᱟᱱ ᱠᱷᱚᱫᱮ ᱪᱟᱣᱞᱮ ᱩᱰᱩᱠ ᱠᱟᱛᱮ ᱥᱟᱢᱟᱝ ᱨᱮ ᱮᱨ ᱮᱨ ᱛᱮ ᱥᱤᱢᱚᱞ ᱨᱮᱱ ᱥᱤᱢ ᱥᱟᱺᱰᱤ ᱠᱚᱭ ᱦᱚᱦᱚ ᱟᱠᱚ ᱠᱟᱱᱟ ᱵᱟᱹᱭ ᱵᱟᱹᱭ ᱛᱮ᱾ ᱟᱫᱚ ᱠᱷᱚᱫᱮ ᱪᱟᱣᱞᱮ ᱡᱚᱢ ᱡᱚᱢ ᱡᱚᱠᱷᱚᱡ ᱜᱮ ᱩᱱᱤ ᱦᱚᱲ ᱫᱚ ᱢᱤᱫᱴᱟᱝ ᱟᱨᱟᱜ ᱥᱤᱢ ᱥᱟᱺᱰᱤ ᱥᱟᱵ ᱠᱟᱛᱮ ᱟᱭᱟᱜ ᱵᱮᱜᱽ ᱨᱮᱭ ᱥᱟᱢᱵᱟᱣ ᱠᱮᱫᱮᱭᱟ᱾ ᱥᱤᱢᱚᱞ ᱫᱚᱭ ᱵᱩᱡᱽ ᱛᱤᱭᱳᱜ ᱠᱮᱫᱟ ᱡᱮ ᱱᱩᱭ ᱨᱩᱸᱰᱟᱹ ᱜᱮ ᱤᱧ ᱨᱮᱱ ᱥᱤᱢ ᱡᱚᱢ ᱡᱚᱢ ᱛᱮ ᱡᱚᱢ ᱯᱟᱹᱨᱠᱟᱹᱣ ᱟᱠᱟᱱᱟ᱾ ᱥᱤᱢᱚᱞ ᱫᱚ ᱡᱩᱢ ᱡᱩᱢ ᱛᱮᱭ ᱧᱮᱞ ᱠᱮᱫᱮᱭᱟ ᱚᱠᱚᱭ ᱠᱟᱱᱟᱭ ᱢᱮᱱᱛᱮ᱾ ᱧᱮᱞ ᱠᱟᱛᱮᱫ ᱮ ᱩᱨᱩᱢ ᱠᱮᱫᱮᱭᱟ᱾ ᱫᱚᱥᱟᱨ ᱦᱤᱞᱳᱜ ᱫᱚ ᱩᱱᱤᱭᱟᱜ ᱦᱳᱣᱟᱴᱥᱮᱯ ᱱᱚᱢᱵᱚᱨ ᱨᱮᱭ ᱵᱷᱮᱡᱟ ᱟᱫᱮᱭᱟ ᱚᱱᱟ ᱥᱤᱢ ᱥᱟᱵ ᱵᱷᱤᱰᱤᱭᱳ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱵᱟᱵᱞᱩ ᱥᱚᱨᱮᱱ ᱜᱚᱢᱠᱮᱭᱟᱜ ᱚᱞ ᱥᱨᱩᱛᱤ ᱠᱟᱹᱦᱱᱤ ᱥᱤᱢ ᱡᱚᱢ ᱨᱩᱸᱰᱟᱹ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱥᱟᱢᱟᱝ ᱨᱮ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ, ᱥᱟᱱᱟᱢ ᱠᱚ ᱜᱚᱸᱰ ᱡᱚᱦᱟᱨ᱾